ᱳ ᱡᱟᱶᱟᱭ, ᱵᱷᱟᱞᱮ ᱥᱚᱢᱚᱭ ᱨᱮᱜᱮ ᱵᱮᱱ ᱦᱮᱡ ᱠᱟᱱ᱾ ᱱᱮ ᱱᱮ ᱠᱩᱰᱤ, ᱱᱮ ᱱᱮ ᱫᱩ ᱠᱷᱟᱹᱨᱟᱹᱭ ᱞᱟᱜ ᱜᱚᱜ ᱠᱟᱜ ᱵᱮᱱ᱾ ᱮᱠᱫᱚᱢ᱾ हे भगवान, क्या जुल्म है। ᱫᱩᱲᱩᱵ ᱠᱟᱛᱮ ᱥᱚᱨᱮᱱ ᱠᱩᱲᱟ ᱟᱞᱚᱢ ᱨᱟᱜᱟ᱾ ᱤᱧ ᱫᱚ ᱦᱟᱸᱥᱫᱟ ᱠᱩᱲᱤ ᱟᱞᱚᱢ ᱫᱤᱣᱟᱱᱤᱧᱟ᱾ ᱢᱚᱱ ᱫᱚ ᱴᱟᱱᱟ ᱴᱟᱱᱤ ᱚᱨᱮᱱ ᱛᱤᱧᱟ᱾ ᱦᱟᱭ ᱨᱮ ᱢᱩᱨᱢᱩ ᱠᱩᱲᱟᱢ ᱫᱩᱞᱟᱱ ᱪᱤᱛ᱾ ᱵᱟᱨᱟᱵᱟ! ᱵᱮᱥ ᱵᱮᱥ ᱛᱮᱧ ᱢᱮᱛᱟᱢ ᱠᱟᱱᱟ, ᱟᱢᱨᱮᱱ ᱠᱚᱲᱟ ᱢᱮᱱᱟᱭ ᱛᱟᱢ᱾ ᱢᱮᱱᱠᱷᱟᱱ ᱪᱤᱠᱟᱹᱭᱮᱱᱟ ᱵᱟᱹᱵᱩ? ᱪᱮᱫ ᱮᱢ ᱢᱤᱛᱟᱹᱧ ᱠᱟᱱᱟ? Free Fire. ᱫᱟᱫᱟ, ᱢᱤᱫ ᱦᱚᱲ ᱥᱴᱮᱱᱰ ᱠᱷᱚᱱ ᱦᱤᱡᱩᱜ ᱠᱟᱱᱟ, ᱟᱹᱜᱩᱭᱮᱢ ᱥᱮ᱾ ᱵᱟᱭ, ᱤᱧ ᱫᱚ ᱵᱟᱹᱧ ᱟᱹᱜᱩᱭᱮᱭᱟ᱾ ᱚᱠᱚᱭ ᱪᱚ ᱫᱮᱡ ᱟᱹᱜᱩ ᱵᱟᱲᱟᱭ ᱠᱩᱲᱤ ᱦᱚᱸ᱾ ᱴᱷᱤᱠ ᱜᱮᱭᱟ ᱛᱟᱦᱚᱞᱮ᱾ ᱟᱫᱚ ᱚᱠᱚᱭ ᱥᱚᱸᱜᱮ ᱦᱤᱡᱩᱜ ᱠᱟᱱᱛᱮ? ᱤᱧ ᱨᱮᱱ ᱜᱟᱛᱮ ᱠᱩᱲᱤ ᱦᱤᱡᱩᱜ ᱠᱟᱱᱟ᱾ ᱦᱮᱸ, ᱟᱹᱜᱩᱭᱟᱹᱧ, ᱟᱹᱜᱩᱭᱟᱹᱧ᱾ ᱪᱮᱫᱟᱜ ᱵᱟᱢ ᱟᱹᱜᱩᱭᱟ ᱵᱮᱪᱟᱨᱟ? ᱩᱱᱟᱹᱜ ᱥᱟᱺᱜᱤᱧ ᱠᱷᱚᱱ ᱯᱮᱲᱟ ᱦᱚᱲ ᱦᱤᱡᱩᱜ ᱠᱷᱟᱱ ᱫᱚ ᱟᱹᱜᱩ ᱫᱚᱨᱠᱟᱨ᱾